ᱟᱨ ᱛᱮᱦᱮᱧ ᱡᱟᱦᱟᱸ ᱥᱟᱶᱛᱟ ᱠᱟᱱᱟ, ᱪᱟᱪᱞᱟᱣ ᱜᱚᱢᱠᱮ ᱠᱚ, ᱥᱚᱪᱤᱵᱽ ᱠᱚ, ᱚᱫᱽᱫᱷᱚᱠᱥ ᱠᱚ, ᱪᱤᱞᱤ ᱠᱚ ᱢᱮᱱᱟᱜ ᱠᱚ ᱛᱟᱵᱚᱱᱟ, ᱩᱱᱠᱩ ᱠᱚ ᱫᱮᱥ ᱠᱷᱚᱱ, ᱫᱤᱥᱚᱢ ᱠᱷᱚᱱ, ᱢᱩᱞᱩᱠ ᱠᱷᱚᱱ, ᱢᱟ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ, ᱟᱹᱞᱤᱧᱟᱜ ᱛᱚᱨᱚᱯ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ ᱠᱟᱛᱮ ᱟᱹᱞᱤᱧᱟᱜ ᱠᱟᱛᱷᱟ ᱞᱤᱧ ᱞᱟᱹᱭᱟ᱾ ᱛᱮᱦᱮᱧ ᱫᱚ ᱫᱷᱚᱨᱚᱢ ᱜᱟᱲ ᱢᱮᱱᱟᱜᱼᱟ, ᱟᱨ ᱟᱵᱚᱣᱟᱜ ᱫᱷᱚᱨᱚᱢ ᱪᱮᱛᱟᱱ ᱨᱮ ᱟᱱᱟᱴ ᱦᱮᱡ ᱟᱠᱟᱱᱟ, ᱱᱩᱱᱟᱹᱜ ᱢᱟᱨᱟᱝ ᱟᱱᱟᱴ, ᱚᱱᱟ ᱫᱚ ᱫᱤᱥᱟᱹ ᱦᱚᱸ ᱯᱟᱞᱮᱱ ᱵᱟᱵᱚᱱ ᱫᱤᱥᱟᱹ ᱧᱟᱢ ᱫᱟᱲᱮᱭᱟᱜ ᱠᱟᱱᱟ, ᱩᱱᱟᱹᱜ ᱢᱟᱨᱟᱝ ᱟᱱᱟᱴ᱾ ᱪᱤᱠᱟᱹᱛᱮ ᱦᱮᱡ ᱮᱱᱟ ᱚᱱᱟ? ᱞᱟᱦᱟᱛᱮ ᱩᱭᱦᱟᱹᱨ ᱦᱩᱭ ᱟᱵᱚᱱᱟ᱾ ᱟᱵᱚ ᱛᱟᱞᱟᱨᱮ ᱵᱷᱮᱯᱮᱜᱮᱫ ᱢᱮᱱᱟᱜᱼᱟ, ᱨᱟᱪᱟᱜ ᱨᱟᱯᱟᱪᱟᱜ ᱢᱮᱱᱟᱜᱼᱟ᱾ ᱚᱱᱟᱛᱮ ᱟᱹᱰᱤᱜᱟᱱ ᱱᱚᱰᱮ ᱢᱮᱱᱟᱜ ᱯᱮᱭᱟ ᱵᱩᱫᱽᱫᱷᱤᱡᱤᱵᱤ ᱠᱚ, ᱚᱱᱚᱞᱤᱭᱟᱹ ᱠᱚ, ᱚᱱᱚᱲᱦᱤᱭᱟᱹ ᱠᱚ, ᱥᱟᱶᱛᱟ ᱥᱩᱥᱟᱹᱨᱤᱭᱟᱹ, ᱫᱮᱥ ᱵᱤᱪᱟᱹᱨᱤᱭᱟᱹ, ᱡᱚᱛᱚ ᱞᱮᱠᱟᱱ ᱠᱚ ᱢᱮᱱᱟᱜ ᱠᱚᱣᱟ ᱵᱩᱫᱽᱫᱷᱤᱡᱤᱵᱤ ᱠᱚ᱾ ᱤᱧᱟᱹᱜ ᱠᱩᱠᱞᱤ ᱛᱟᱦᱮᱱᱟ, ᱵᱩᱫᱽᱫᱷᱤ ᱫᱚ ᱚᱠᱟ ᱠᱷᱚᱱᱮᱢ ᱧᱟᱢ ᱠᱮᱜᱼᱟ? ᱚᱠᱚᱭ ᱮᱢᱟᱫ ᱢᱮᱭᱟ? ᱡᱩᱫᱤ ᱵᱩᱫᱽᱫᱷᱤ ᱢᱮᱱᱟᱜ ᱛᱟᱢᱟ, ᱡᱟᱦᱟᱱ ᱜᱮᱢ ᱵᱮᱱᱟᱣ ᱟᱠᱟᱱᱟ, ᱢᱮᱱᱠᱷᱟᱱ ᱱᱚᱣᱟ ᱥᱟᱶᱛᱟ ᱥᱚᱢᱟᱡᱽ ᱨᱮᱱᱟᱜ ᱫᱮᱱ ᱠᱟᱱᱟ᱾ ᱤᱧᱟᱹᱜ ᱥᱩᱢᱩᱝ ᱵᱩᱫᱽᱫᱷᱤ ᱦᱚᱸ ᱵᱟᱝ ᱠᱟᱱᱟ᱾ ᱡᱩᱫᱤ ᱱᱚᱣᱟ ᱥᱟᱶᱛᱟ ᱥᱚᱢᱟᱡᱽ ᱨᱮᱢ ᱡᱟᱱᱟᱢ ᱟᱠᱟᱱᱟ, ᱮᱱᱠᱷᱟᱱ ᱚᱱᱟ ᱥᱟᱶᱛᱟ ᱥᱚᱢᱟᱡᱽ ᱨᱮᱱ ᱫᱚ ᱨᱤᱱᱤ ᱠᱟᱱᱟ᱾ ᱪᱮᱠᱟᱛᱮ ᱢᱤᱫᱴᱤᱡ ᱜᱤᱫᱽᱨᱟᱹ ᱡᱩᱫᱤ ᱱᱚᱣᱟ ᱫᱷᱟᱹᱨᱛᱤ ᱨᱮ ᱡᱚᱱᱚᱢᱚᱜᱼᱟᱭ, 25 ᱥᱮᱨᱢᱟ ᱫᱷᱟᱹᱨᱤᱡ ᱫᱚ ᱟᱡ ᱮᱠᱞᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱥᱚᱢᱟᱡᱽ ᱨᱮᱱᱟᱜ ᱜᱚᱲᱚ ᱦᱟᱛᱟᱣ ᱦᱩᱭᱩᱜᱼᱟ᱾ ᱟᱨ ᱚᱱᱟ ᱥᱚᱢᱟᱡᱽ ᱨᱮᱱᱟᱜ ᱜᱚᱲᱚ ᱦᱟᱛᱟᱣ ᱠᱟᱛᱮ ᱡᱩᱫᱤ ᱵᱚᱱ ᱵᱮᱱᱟᱣ ᱮᱱᱟ, ᱚᱱᱟ ᱫᱚ ᱟᱢᱟᱜ ᱪᱮᱛᱟᱱ ᱦᱚᱸ ᱵᱟᱝ ᱜᱮ, ᱥᱚᱢᱟᱡᱟᱜ ᱫᱮᱱ ᱢᱮᱱᱟᱜᱼᱟ᱾ ᱨᱚᱲ ᱟᱲᱟᱝ ᱮᱢ ᱪᱮᱫ ᱠᱮᱜᱼᱟ, ᱟᱭᱳ ᱴᱷᱮᱱᱮᱢ ᱨᱤᱱᱤ ᱟᱠᱟᱱᱟ᱾ ᱩᱱᱤ ᱟᱭᱳ ᱛᱤᱱᱟᱹᱜ ᱥᱮᱫᱟᱭ ᱨᱮ ᱪᱚᱝ ᱟᱡᱟᱜ ᱟᱲᱟᱝ ᱱᱚᱣᱟ ᱴᱷᱮᱱᱮ ᱮᱢ ᱦᱚᱴᱚ ᱟᱠᱟᱫᱼᱟ, ᱮᱱᱠᱷᱟᱱ ᱩᱱᱤ ᱟᱭᱳ ᱠᱚᱴᱷᱮᱱ ᱦᱚᱸ ᱟᱢ ᱫᱚ ᱨᱤᱱᱤ ᱢᱮᱱᱟᱢᱟ᱾ ᱚᱱᱟᱛᱮ ᱡᱟᱦᱟᱸ ᱛᱤᱱᱟᱹᱜ ᱜᱮ ᱱᱚᱰᱮ ᱵᱚᱱ ᱦᱩᱭᱩᱜ ᱟᱠᱟᱱᱟ, ᱡᱚᱛᱚ ᱜᱮ ᱟᱵᱚ ᱥᱟᱶᱛᱟ ᱥᱚᱢᱟᱡᱽ ᱥᱟᱞᱟᱜ ᱨᱮ ᱨᱤᱱᱤ ᱢᱮᱱᱟᱜ ᱵᱚᱱᱟ᱾ ᱟᱨ ᱟᱞᱚᱵᱚᱱ ᱢᱮᱱ ᱢᱟ, ᱤᱧ ᱫᱚ ᱟᱹᱰᱤ ᱰᱷᱮᱨᱤᱧ ᱵᱟᱲᱟᱭᱟ, ᱟᱹᱰᱤ ᱡᱚᱛᱚ ᱵᱚᱱ ᱵᱟᱲᱟᱭᱟ, ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱚᱠᱚᱭ ᱦᱚᱸ ᱠᱚᱢ ᱫᱚ ᱵᱟᱵᱚ ᱵᱟᱲᱟᱭᱟ᱾ ᱵᱟᱲᱟᱭᱟᱵᱚᱱ, ᱠᱚᱢ ᱵᱮᱥᱤ ᱵᱚᱱ ᱵᱟᱲᱟᱭᱟ, ᱢᱮᱱᱠᱷᱟᱱ ᱵᱟᱲᱟᱭ ᱫᱚ ᱡᱚᱛᱚ ᱜᱮᱵᱚᱱ ᱵᱟᱲᱟᱭᱟ᱾ ᱟᱨ ᱵᱟᱝᱠᱷᱟᱱ ᱱᱚᱣᱟ ᱴᱷᱟᱶ ᱨᱮ ᱵᱟᱠᱚ ᱦᱮᱡ ᱠᱚᱜᱼᱟ᱾ ᱥᱟᱶᱛᱟ ᱪᱮᱛᱟᱱ ᱨᱮ, ᱫᱷᱚᱨᱚᱢ ᱪᱮᱛᱟᱱ ᱨᱮ ᱩᱱᱠᱩᱣᱟᱜ ᱯᱟᱹᱛᱭᱟᱹᱣ ᱢᱮᱱᱟᱜᱼᱟ, ᱵᱤᱥᱥᱟᱹᱥ ᱢᱮᱱᱟᱜᱼᱟ, ᱢᱮᱱᱠᱷᱟᱱ ᱱᱚᱣᱟ ᱛᱟᱞᱟᱨᱮ ᱟᱵᱚ ᱵᱚᱱ ᱨᱮᱯᱮᱡ ᱠᱟᱱᱟ᱾ ᱪᱮᱫ ᱱᱚᱰᱮ ᱱᱚᱝᱠᱟᱱ ᱡᱤᱱᱤᱥ ᱢᱮᱱᱟᱜᱼᱟ, ᱱᱚᱣᱟ ᱟᱵᱚᱣᱟᱜ ᱨᱮᱯᱮᱡ ᱨᱮᱱᱟᱜ? ᱱᱚᱣᱟ ᱟᱵᱚᱣᱟᱜ ᱫᱷᱟᱹᱨᱛᱤ ᱨᱮ, ᱫᱤᱥᱚᱢ ᱨᱮ ᱠᱚ ᱢᱮᱱ ᱟᱠᱟᱫ᱾ ᱟᱵᱚ ᱵᱟᱵᱚᱱ ᱡᱟᱱᱟᱢ ᱞᱮᱱᱟ ᱱᱚᱣᱟ ᱫᱤᱥᱚᱢ ᱨᱮᱫᱚ ᱢᱟᱲᱟᱝ᱾ ᱟᱵᱚ ᱜᱮᱵᱚᱱ ᱩᱫᱩᱜ ᱞᱮᱫᱟ ᱦᱚᱲ ᱦᱚᱯᱚᱱᱟᱜ᱾ ᱵᱟᱭᱨᱮ ᱠᱷᱚᱱ ᱵᱟᱹᱭᱨᱤ ᱠᱚ ᱱᱚᱣᱟ ᱵᱷᱟᱨᱚᱛ ᱫᱤᱥᱚᱢ ᱨᱮᱠᱚ ᱵᱚᱞᱚᱭᱮᱱ, ᱟᱹᱫᱤᱵᱟᱹᱥᱤ ᱴᱩᱲᱟᱹ ᱦᱩᱭᱮᱱ ᱮᱠᱮᱱ ᱜᱷᱩᱴᱩ ᱫᱟᱬᱟᱱ᱾ ᱟᱨ ᱱᱚᱜᱼᱚ ᱱᱟ ᱮᱠᱮᱱ ᱜᱷᱩᱴᱩ ᱫᱟᱬᱟᱱ ᱨᱮᱵᱚᱱ ᱦᱤᱡᱩᱜ ᱠᱟᱱᱟ᱾ ᱚᱱᱟ ᱫᱚ ᱪᱮᱫ ᱫᱟᱲᱮ ᱠᱟᱱᱟ? ᱯᱩᱭᱥᱟᱹ ᱫᱟᱲᱮ, ᱴᱟᱠᱟ ᱫᱟᱲᱮ᱾ ᱟᱵᱚᱣᱟᱜ ᱵᱚᱞᱚ, ᱱᱚᱰᱮ ᱡᱩᱫᱤ ᱵᱚᱞᱚᱭᱮᱱᱟ ᱚᱱᱟ ᱞᱳᱵᱷ ᱞᱟᱞᱚᱪ, ᱤᱱᱟᱹ ᱠᱷᱟᱱ ᱱᱚᱣᱟ ᱡᱤᱱᱤᱥ ᱦᱤᱡᱩᱜ ᱜᱮ ᱵᱟᱝ᱾ ᱡᱩᱫᱤ ᱟᱵᱚ ᱫᱷᱚᱨᱚᱢ ᱵᱟᱧᱪᱟᱣ ᱥᱟᱱᱟ ᱵᱚᱱᱟ, ᱟᱵᱚ ᱵᱮᱵᱚᱥᱛᱷᱟ ᱵᱟᱧᱪᱟᱣ ᱵᱚᱱᱟ, ᱧᱮᱞᱮᱫᱼᱟ ᱵᱚᱱ, ᱦᱟᱱᱟ ᱡᱟᱦᱟᱸ ᱛᱤᱱᱟᱹᱜ ᱜᱮ ᱵᱩᱨᱩ ᱠᱚ, ᱟᱵᱚᱣᱟᱜ ᱡᱟᱦᱟᱸ ᱛᱤᱱᱟᱹᱜ ᱫᱷᱚᱨᱚᱢ ᱴᱷᱟᱶ ᱜᱮ, ᱡᱚᱛᱚ ᱠᱚ ᱚᱛᱤᱠᱨᱚᱢ ᱠᱮᱫᱼᱟ ᱥᱮ᱾ ᱪᱮᱫ ᱞᱟᱹᱜᱤᱫ? ᱱᱚᱜᱼᱚᱭ ᱡᱮ ᱟᱵᱚ ᱛᱟᱞᱟᱨᱮ ᱵᱷᱮᱯᱮᱜᱮᱫ ᱢᱮᱱᱟᱜᱼᱟ, ᱚᱱᱟᱜᱮ᱾ ᱮᱱᱠᱷᱟᱱ ᱵᱟᱹᱭᱨᱤ ᱢᱟᱭ ᱠᱷᱚᱡᱚᱜ ᱜᱮᱭᱟ, ᱢᱟ ᱟᱯᱮ ᱠᱚ ᱛᱟᱯᱟᱢ ᱠᱷᱚᱡ ᱯᱮ, ᱚᱱᱟ ᱛᱟᱞᱟᱨᱮ ᱤᱧᱟᱹᱜ ᱠᱟᱹᱢᱤ ᱫᱚᱧ ᱚᱰᱚᱠ ᱠᱟᱜᱼᱟ᱾ ᱚᱱᱟᱛᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱩᱫᱤ ᱥᱟᱹᱨᱤ ᱢᱚᱱᱮ ᱠᱟᱛᱮ, ᱫᱷᱚᱨᱚᱢ ᱩᱭᱦᱟᱹᱨ ᱠᱟᱛᱮ ᱵᱚᱱ ᱦᱮᱡ ᱟᱠᱟᱱᱟ, ᱟᱵᱚ ᱟᱵᱚ ᱛᱟᱞᱟᱨᱮ ᱟᱞᱚ ᱵᱚᱱ ᱨᱮᱯᱮᱡ᱾ ᱟᱵᱚ ᱛᱟᱞᱟᱨᱮ ᱜᱚᱲᱚ ᱜᱚᱯᱚᱲᱚ ᱦᱩᱭᱩᱜ ᱢᱟ᱾ ᱪᱮᱫ ᱞᱮᱠᱟᱱ ᱵᱟᱹᱭᱨᱤ ᱦᱤᱡᱩᱜ ᱠᱟᱱᱟ, ᱧᱮᱞᱮ ᱠᱟᱱᱟ, ᱱᱚᱰᱮ ᱵᱚᱞᱚᱱᱟᱭ, ᱟᱢ ᱱᱚᱣᱟ ᱨᱟᱥᱴᱨᱤᱭᱚ ᱨᱮᱢ ᱜᱷᱳᱥᱚᱱᱟᱭᱟ, ᱟᱢ ᱪᱤᱞᱤ ᱠᱟᱱᱟᱢ? ᱪᱮᱫ ᱱᱚᱣᱟ ᱨᱮ ᱟᱢᱟᱜ ᱡᱳᱜᱽᱫᱟᱱ ᱢᱮᱱᱟᱜ ᱛᱟᱢᱟ? ᱟᱞᱮᱭᱟᱜ ᱚᱛ ᱦᱟᱥᱟ ᱨᱮ ᱟᱢ ᱱᱚᱰᱮᱢ ᱨᱟᱡᱽᱱᱤᱛᱤᱢ ᱪᱟᱞᱟᱣᱟ? ᱪᱟᱞᱟᱣ ᱠᱷᱟᱱ ᱟᱞᱮ ᱞᱮ ᱪᱟᱞᱟᱣᱟ, ᱟᱢ ᱫᱚ ᱵᱟᱢ ᱪᱟᱞᱟᱣ ᱫᱟᱲᱮᱭᱟᱜᱼᱟ᱾ ᱦᱚᱸ, ᱟᱞᱮᱭᱟᱜ ᱫᱤᱥᱟᱹ ᱱᱤᱨᱫᱮᱥ ᱛᱮ ᱟᱢ ᱫᱚ ᱪᱟᱞᱟᱣ ᱦᱩᱭᱟᱢᱟ᱾ ᱪᱤᱠᱟᱹᱛᱮ ᱱᱚᱝᱠᱟ ᱟᱞᱮᱭᱟᱜ ᱫᱷᱟᱹᱨᱛᱤ ᱠᱟᱱᱟ, ᱟᱞᱮ ᱨᱮᱱ ᱵᱚᱸᱜᱟ ᱵᱩᱨᱩ ᱢᱮᱱᱟᱜ ᱠᱚᱣᱟ᱾ ᱟᱨ ᱱᱚᱰᱮ ᱟᱢᱮᱢ ᱞᱟᱹᱭ ᱠᱮᱫ, ᱛᱤᱱᱟᱹᱜ ᱟᱢ ᱱᱚᱰᱮ ᱡᱳᱜᱽᱫᱟᱱ ᱮᱢ ᱟᱠᱟᱫ? ᱦᱤᱡᱩᱜ ᱟᱠᱚ, ᱱᱩᱱᱟᱹᱜ ᱠᱨᱳᱲ ᱴᱟᱠᱟᱧ ᱮᱢᱟ ᱱᱚᱣᱟ ᱞᱟᱹᱜᱤᱫ ᱥᱚᱝᱜᱤᱛ᱾ ᱚᱱᱟ ᱪᱮᱫ ᱵᱮᱵᱽᱥᱟ ᱨᱮᱱᱟᱜ ᱱᱤᱭᱚᱢ ᱢᱮᱱᱟᱜᱼᱟ? ᱟᱢᱟᱜ ᱴᱷᱟᱶ᱾ ᱡᱟᱦᱟᱸ ᱛᱤᱱᱟᱹᱜ ᱵᱚᱱ ᱧᱮᱞᱟ, ᱡᱟᱦᱟᱸ ᱨᱮᱜᱮ ᱚᱱᱠᱟ ᱤᱭᱟᱹ ᱠᱟᱱᱟ, ᱨᱟᱡᱽ ᱨᱟᱯᱟᱜ ᱠᱚ ᱮᱲᱮ ᱪᱟᱵᱟ ᱠᱮᱫ ᱵᱚᱱᱟ᱾ ᱦᱟᱱᱮ ᱤᱭᱟᱹ ᱠᱚ, ᱟᱡᱚᱫᱤᱭᱟᱹ ᱵᱩᱨᱩ ᱠᱚᱨᱮ ᱚᱱᱮ ᱪᱮᱫ ᱠᱚᱠᱚ ᱵᱮᱱᱟᱣ ᱠᱟᱱᱟ᱾ ᱱᱚᱣᱟ ᱢᱟᱨᱟᱝ ᱵᱩᱨᱩ ᱨᱮ ᱦᱟᱱᱠᱩ ᱤᱭᱟᱹ ᱠᱚ ᱦᱮᱡ ᱮᱱᱟ᱾ ᱟᱵᱚᱨᱮᱱ ᱦᱚᱲ ᱛᱟᱦᱮᱱ ᱛᱩᱞᱩᱡ ᱛᱮ ᱱᱚᱣᱟ ᱠᱚ ᱵᱚᱞᱚᱭᱮᱱᱟ, ᱪᱤᱠᱟᱹ ᱛᱮᱠᱚ ᱵᱚᱞᱚᱭᱮᱱᱟ? ᱟᱨ ᱱᱤᱛᱚᱝ ᱫᱚ ᱟᱵᱚ ᱫᱷᱚᱨᱚᱢ ᱜᱟᱲ ᱨᱮ ᱦᱚᱲ ᱠᱚ ᱧᱮᱞᱟ, ᱟᱹᱰᱤ ᱴᱟᱠᱟ ᱨᱮᱱᱟᱜ ᱠᱷᱮᱞ ᱦᱩᱭᱩᱜ ᱠᱟᱱᱟ᱾ ᱮᱱᱠᱷᱟᱱ ᱱᱚᱰᱮ ᱚᱱᱟ ᱠᱚ ᱪᱤᱠᱟᱹ ᱟᱵᱚᱱ ᱠᱟᱱᱟ? ᱪᱮᱫ ᱤᱭᱟᱹ ᱠᱚ ᱵᱮᱱᱟᱣ ᱟᱵᱚᱱ ᱠᱟᱱ ᱫᱚ? ᱦᱮᱸ? ᱛᱚᱵᱮ ᱮᱱᱠᱷᱟᱱ ᱚᱱᱟ ᱠᱚ ᱵᱮᱱᱟᱣ ᱠᱟᱱᱟ ᱚᱠᱚᱭ ᱞᱟᱹᱜᱤᱫ? ᱟᱵᱚ ᱞᱟᱹᱜᱤᱫ? ᱟᱵᱚ ᱞᱟᱹᱜᱤᱫ ᱫᱚ ᱵᱟᱝ᱾ ᱮᱱᱠᱷᱟᱱ ᱚᱠᱚᱭ ᱦᱮᱡ ᱨᱮᱠᱚ ᱠᱚᱨᱟᱣᱮᱫᱼᱟ ᱱᱚᱣᱟ ᱫᱚ? ᱱᱚᱣᱟ ᱪᱮᱛᱟᱱ ᱨᱮ ᱵᱤᱪᱟᱹᱨ ᱦᱩᱭᱩᱜᱼᱟ, ᱱᱚᱣᱟ ᱪᱮᱛᱟᱱ ᱩᱭᱦᱟᱹᱨ ᱦᱩᱭ ᱟᱵᱚᱱᱟ, ᱥᱟᱱᱟᱢ ᱠᱚ ᱡᱩᱢᱤᱫᱚᱜ ᱦᱩᱭ ᱟᱵᱚᱱᱟ᱾ ᱦᱩᱰᱤᱧ ᱜᱮᱭᱟ ᱠᱟᱹᱴᱩᱵ ᱫᱚ ᱡᱚᱛᱚ᱾ ᱱᱚᱝᱠᱟ ᱡᱩᱫᱤ ᱦᱤᱡᱩᱜᱼᱟ, ᱱᱚᱣᱟ ᱫᱟᱲᱮ ᱫᱚ ᱟᱹᱰᱤ ᱢᱟᱨᱟᱝ ᱫᱟᱲᱮ ᱠᱟᱱᱟ᱾ ᱟᱨ ᱟᱵᱚᱣᱟᱜ ᱵᱮᱵᱚᱥᱛᱷᱟ ᱢᱮᱱᱟᱜᱼᱟ ᱱᱚᱣᱟ ᱫᱟᱲᱮ ᱪᱩᱯᱩᱫ ᱫᱟᱲᱮ ᱨᱮᱜᱮ᱾ ᱟᱵᱚᱣᱟᱜ ᱵᱮᱵᱚᱥᱛᱷᱟ ᱢᱮᱱᱟᱜᱼᱟ, ᱢᱚᱬᱮ ᱠᱚᱛᱮ ᱮᱦᱚᱵ ᱠᱟᱛᱮ ᱜᱮ ᱟᱵᱚᱣᱟᱜ ᱡᱤᱣᱤ ᱦᱚᱲᱢᱚ ᱨᱮᱦᱚᱸ ᱢᱚᱬᱮ ᱜᱮ ᱢᱮᱱᱟᱜᱼᱟ᱾ ᱢᱟ ᱮᱱᱠᱷᱟᱱ ᱵᱚᱸᱜᱟ ᱵᱩᱨᱩ ᱠᱚ ᱡᱟᱦᱟᱸ ᱛᱤᱥ ᱜᱮ ᱢᱮᱱᱟ, ᱢᱟ ᱵᱩᱨᱩ ᱢᱚᱬᱮ ᱠᱚ, ᱡᱟᱦᱟᱸᱭ ᱜᱮ ᱢᱚᱝᱜᱚᱞ ᱤᱭᱟᱹ ᱠᱟᱱᱟ, ᱟᱯᱮᱭᱟᱜ ᱡᱟᱸᱜᱟ ᱡᱟᱯᱟᱜ ᱨᱮ ᱫᱚᱦᱚ ᱠᱟᱛᱮ ᱟᱞᱮ ᱱᱚᱣᱟ ᱞᱮ ᱠᱷᱚᱡᱚᱜ ᱠᱟᱱᱟ, ᱱᱚᱣᱟ ᱠᱷᱚᱱ ᱟᱞᱮ ᱡᱩᱫᱤ ᱦᱮᱡ ᱠᱟᱛᱮ ᱱᱚᱣᱟ ᱠᱚ ᱤᱭᱟᱹ ᱟᱞᱮ ᱫᱩᱜ ᱫᱚᱦᱚ ᱞᱮᱯᱮ, ᱱᱚᱣᱟ ᱠᱟᱛᱷᱟ ᱵᱚᱱ᱾ ᱦᱮᱸ᱾ ᱢᱮᱱᱠᱷᱟᱱ ᱟᱢ ᱛᱮ ᱢᱟᱲᱟᱝ ᱩᱯᱨᱩᱢ ᱟᱢ ᱠᱩᱞᱤ ᱠᱟᱱᱟ᱾ ᱟᱢ ᱛᱤᱱᱟᱹᱜ ᱮᱢ ᱥᱟᱹᱨᱤᱭᱟ, ᱟᱢ ᱦᱟᱹᱱᱤ ᱫᱚᱥ ᱢᱟᱲᱟᱝ ᱛᱮ ᱟᱢ ᱛᱤᱱᱟᱹᱜ ᱮᱢ ᱱᱚᱛᱮᱢ ᱤᱭᱟᱹ, ᱚᱱᱟ ᱢᱟᱲᱟᱝ ᱠᱩᱞᱤ᱾ ᱩᱱᱤ ᱡᱩᱫᱤᱢ ᱫᱳᱥᱤ ᱠᱟᱱᱟ, ᱟᱢ ᱦᱚᱸᱢ ᱫᱳᱥᱤ ᱫᱚᱢ ᱠᱟᱱᱟ᱾ ᱚᱱᱟᱛᱮ ᱵᱟᱵᱟ ᱡᱟᱦᱟᱸ ᱛᱤᱱᱟᱹᱜ ᱟᱵᱚᱣᱟᱜ ᱱᱚᱣᱟ ᱫᱷᱚᱨᱚᱢ ᱜᱟᱲ ᱵᱟᱧᱪᱟᱣ ᱞᱟᱹᱜᱤᱫ ᱛᱮ ᱥᱟᱱᱟᱢ ᱠᱚ ᱠᱩᱨᱩᱢᱩᱴᱩ ᱦᱩᱭᱩᱜᱼᱟ᱾ ᱢᱤᱫ ᱦᱚᱲ ᱥᱩᱢᱩᱝ ᱛᱚ ᱵᱟᱝ ᱜᱟᱱᱚᱜᱼᱟ, ᱪᱟᱪᱞᱟᱣ ᱦᱚᱲ ᱠᱚ ᱛᱟᱦᱮᱱᱟ, ᱚᱱᱟ ᱞᱟᱹᱜᱤᱫ ᱫᱚ ᱛᱤᱸᱜᱩ ᱦᱩᱭ ᱟᱵᱚᱱ ᱜᱮᱭᱟ᱾ ᱢᱮᱱᱠᱷᱟᱱ ᱚᱱᱟ ᱢᱚᱱᱤᱴᱚᱨᱤᱝ ᱞᱟᱹᱜᱤᱫ ᱛᱮᱫᱚ ᱟᱵᱚ ᱦᱚᱸ ᱛᱟᱦᱮᱱ ᱦᱩᱭᱩᱜᱼᱟ ᱚᱸᱰᱮ, ᱵᱟᱝᱠᱷᱟᱱ ᱠᱚ ᱱᱚᱝᱠᱟ ᱠᱚ ᱠᱟᱹᱭᱡᱟᱹ ᱠᱷᱟᱹᱯᱟᱹᱨᱤᱭᱟᱹ᱾ ᱟᱹᱰᱤ ᱜᱟᱱ ᱦᱤᱥᱟᱹᱵ ᱴᱤᱠᱟᱹ ᱡᱩᱫᱤ ᱤᱭᱟᱹᱜ ᱠᱷᱟᱱ, ᱤᱧ ᱢᱤᱫ ᱥᱮᱨᱢᱟ ᱛᱟᱦᱮᱸ ᱠᱟᱱᱟ, ᱱᱟᱹᱠᱤᱱ ᱜᱚᱢᱠᱮ ᱛᱟᱹᱠᱤᱱ ᱛᱟᱦᱮᱸ ᱠᱟᱱᱟ, ᱟᱹᱞᱤᱧ ᱫᱩᱲᱩᱵ ᱫᱩᱲᱩᱵ ᱨᱮᱜᱮ 1 ᱞᱟᱠᱷ ᱴᱤᱠᱤᱴ ᱟᱹᱠᱷᱨᱤᱧ ᱞᱮᱱᱟ᱾ 10 ᱴᱟᱠᱟ ᱠᱟᱛᱮ ᱜᱮ 10 ᱞᱟᱠᱷ ᱴᱟᱠᱟ ᱦᱩᱭᱩᱜ ᱠᱟᱱᱟ᱾ ᱛᱤᱱᱟᱹᱜ ᱞᱟᱠᱷ ᱴᱟᱠᱟ ᱦᱩᱭᱩᱜ ᱠᱟᱱᱟ? ᱚᱱᱟ ᱦᱤᱥᱟᱹᱵ ᱠᱟᱛᱮ ᱢᱟ ᱜᱚᱢᱠᱮ ᱛᱟᱹᱠᱤᱱ ᱢᱮᱱᱟᱜ ᱠᱤᱱ ᱜᱮᱭᱟ, ᱟᱞᱮ ᱫᱩᱲᱩᱵ ᱠᱟᱛᱮ ᱞᱮ ᱤᱭᱟᱹ ᱠᱮᱭᱟ, ᱚᱱᱟ ᱤᱭᱟᱹ 1 ᱞᱟᱠᱷ ᱴᱤᱠᱤᱴ ᱠᱚ ᱟᱹᱠᱷᱨᱤᱧ ᱠᱮᱫᱟ ᱥᱮ ᱵᱟᱝ? ᱵᱟᱝ ᱠᱟᱱ ᱜᱮᱭᱟ᱾ ᱟᱵᱚ ᱛᱟᱞᱟᱨᱮ ᱱᱚᱝᱠᱟ ᱠᱚᱢ ᱵᱮᱥᱤ ᱛᱟᱦᱮᱱ ᱜᱮᱭᱟ ᱩᱭᱦᱟᱹᱨ, ᱵᱟᱝ ᱫᱚ ᱵᱟᱹᱧ ᱢᱮᱱᱮᱜᱼᱟ, ᱦᱩᱭᱩᱜ ᱜᱮᱭᱟ᱾ ᱢᱮᱱᱠᱷᱟᱱ ᱱᱚᱣᱟ ᱪᱮᱛᱟᱱ ᱨᱮ ᱟᱵᱚ ᱩᱭᱦᱟᱹᱨ ᱦᱩᱭᱩᱜ ᱵᱚᱱᱟ, ᱵᱷᱟᱵᱽᱱᱟ ᱦᱩᱭᱩᱜ ᱵᱚᱱᱟ᱾ ᱟᱵᱚ ᱡᱩᱫᱤ ᱵᱟᱧᱪᱟᱣ ᱦᱩᱭᱩᱜᱼᱟ, ᱡᱩᱢᱤᱫ ᱦᱩᱭᱩᱜ ᱛᱟᱵᱚᱱᱟ᱾ ᱡᱩᱢᱤᱫ ᱪᱷᱟᱲᱟ ᱪᱮᱫ ᱦᱚᱸ ᱵᱟᱭ ᱦᱩᱭᱩᱜᱼᱟ᱾ ᱠᱟᱹᱭᱡᱟᱹ ᱠᱷᱟᱹᱯᱟᱹᱨᱤ ᱛᱟᱦᱮᱱ ᱜᱮᱭᱟ ᱡᱚᱛᱚᱣᱟᱜ ᱜᱮ᱾ ᱡᱩᱫᱤ ᱟᱵᱚ ᱵᱟᱹᱴᱤ ᱞᱚᱴᱟ ᱦᱚᱸ ᱡᱩᱫᱤ ᱵᱚᱱ ᱫᱚᱦᱚ ᱠᱟᱜᱼᱟ, ᱚᱱᱟ ᱟᱫᱷᱲᱟ ᱜᱤᱰᱤ ᱦᱩᱭᱩᱜᱼᱟ᱾ ᱚᱱᱟ ᱫᱚ ᱡᱚᱛᱚ ᱫᱤᱱ ᱞᱟᱹᱜᱤᱫ ᱫᱚ ᱟᱞᱚ ᱵᱚᱱ ᱥᱟᱵ᱾ ᱡᱟᱦᱟᱸ ᱛᱤᱱᱟᱹᱜ ᱫᱤᱱ ᱟᱵᱚ ᱵᱟᱵᱟ ᱠᱚ, ᱟᱹᱰᱤ ᱥᱟᱨᱦᱟᱣ ᱯᱮᱭᱟ᱾ ᱱᱚᱜᱼᱚᱭ ᱡᱮ ᱱᱩᱱᱟᱹᱜ ᱫᱤᱱ ᱯᱮ ᱴᱤᱠᱟᱹᱣ ᱟᱹᱜᱩ ᱠᱟᱜᱼᱟ, 23 ᱵᱚᱪᱷᱚᱨ ᱯᱮ ᱞᱟᱹᱭᱮᱜᱼᱟ, ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱚᱱᱠᱟ ᱜᱮ ᱡᱩᱜᱽ ᱡᱩᱜᱽ ᱛᱟᱦᱮᱱ ᱢᱟ, ᱱᱚᱣᱟ ᱫᱷᱤᱨᱤ ᱪᱟᱹᱴᱟᱹᱱᱤ ᱞᱮᱠᱟ ᱯᱟᱥᱟᱱ ᱛᱟᱦᱮᱱ ᱢᱟ, ᱵᱟᱦᱟ ᱞᱮᱠᱟ ᱫᱚ ᱟᱞᱚᱵᱚᱱ ᱵᱮᱱᱟᱜ ᱢᱟ᱾ ᱵᱟᱦᱟ ᱞᱮᱠᱟᱢ ᱵᱮᱱᱟᱣ ᱟᱠᱟᱱ ᱠᱷᱟᱱ ᱢᱤᱫ ᱜᱷᱟᱹᱲᱤ ᱜᱮ ᱥᱚᱣᱟ, ᱚᱱᱟ ᱯᱚᱨᱮ ᱫᱚ ᱥᱮᱭᱟᱜᱼᱟ᱾ ᱫᱷᱤᱨᱤ ᱠᱚ ᱪᱟᱹᱴᱟᱹᱱᱤ ᱠᱟᱱ ᱵᱚᱱᱟ, ᱡᱟᱦᱟᱸ ᱛᱤᱥ ᱠᱚ ᱩᱭᱦᱟᱹᱨ ᱧᱟᱢ ᱢᱮᱭᱟ, ᱚᱱᱟ ᱡᱩᱫᱤ ᱠᱚ ᱛᱟᱨᱟᱥᱟ ᱥᱮ, ᱟᱢ ᱡᱤᱵᱚᱱ ᱵᱷᱳᱨ ᱟᱢ ᱮᱠᱫᱚᱢ ᱯᱟᱥᱟᱱᱮᱢ ᱛᱟᱦᱮᱸᱭᱮᱱᱟ ᱡᱩᱜᱽ ᱡᱩᱜᱽ ᱫᱷᱟᱹᱵᱤᱡ᱾ ᱱᱚᱝᱠᱟ ᱵᱚᱱ ᱩᱭᱦᱟᱹᱨ ᱢᱟ᱾ ᱥᱟᱱᱟᱢ ᱠᱚᱜᱮ ᱢᱮᱱᱟᱜ ᱵᱚᱱᱟ, ᱟᱹᱰᱤ ᱵᱩᱫᱽᱫᱷᱤ ᱢᱮᱱᱟᱜ ᱵᱚᱱᱟ᱾ ᱚᱠᱛᱚ ᱤᱭᱟᱹ ᱱᱚᱣᱟ ᱵᱷᱟᱥᱚᱱ ᱨᱮᱱᱟᱜ ᱵᱟᱝ ᱠᱟᱱᱟ, ᱢᱟ ᱫᱤᱥ ᱦᱩᱫᱤᱥ ᱫᱚ ᱱᱤᱭᱟᱹᱜᱤᱧ ᱢᱮᱱ ᱛᱟᱵᱚᱱᱟ᱾ ᱱᱤᱱᱟᱹᱜ ᱢᱮᱱ ᱠᱟᱛᱮ ᱤᱧᱟᱹᱜ ᱨᱚᱲ ᱫᱚ ᱟᱹᱣᱨᱤ ᱢᱩᱪᱟᱹᱫ ᱢᱟ᱾ ᱥᱟᱱᱟᱢ ᱠᱚ ᱤᱧ ᱯᱟᱦᱴᱟ ᱥᱮᱫ